ᱱᱟᱭᱤ ᱫᱤᱞᱞᱤ ᱨᱮᱞᱣᱮ ᱥᱴᱮᱥᱚᱱ ᱨᱮ᱾ ᱟᱨ ᱱᱚᱰᱮ ᱢᱤᱫᱴᱮᱡ ᱜᱟᱛᱮ ᱠᱚᱲᱟ ᱟᱹᱜᱩ ᱦᱚᱴᱚ ᱞᱟᱹᱜᱤᱫ ᱦᱮᱡ ᱞᱮᱱᱟ᱾ ᱟᱨ ᱱᱚᱰᱮ ᱠᱷᱚᱱ ᱪᱟᱞᱟᱜ ᱠᱟᱱᱟ ᱱᱤᱛᱚᱜ ᱣᱟᱯᱟᱥ᱾ ᱛᱚ ᱫᱮᱞᱟ ᱤᱧ ᱩᱫᱩᱜ ᱯᱮᱭᱟ ᱱᱤᱛᱚᱜ ᱯᱩᱨᱟᱹ ᱫᱤᱞᱞᱤ ᱨᱮᱱᱟᱜ ᱥᱴᱮᱥᱚᱱ ᱠᱷᱚᱱ ᱦᱚᱸ᱾ ᱯᱩᱨᱟᱹ ᱯᱮ ᱧᱮᱞ ᱫᱟᱲᱮᱭᱟᱜᱼᱟ, ᱵᱮᱠ ᱥᱟᱭᱤᱰ ᱦᱚᱸ ᱱᱚᱝᱠᱟ ᱦᱟᱱᱛᱮᱱᱟᱜ ᱯᱩᱨᱟᱹ ᱵᱷᱤᱭᱩᱡᱽ᱾ ᱥᱳ ᱫᱮᱞᱟ ᱞᱟᱦᱟ ᱥᱮᱫ ᱟᱨᱤᱧ ᱩᱫᱩᱜ ᱠᱟᱱᱟ ᱯᱩᱨᱟᱹ ᱠᱞᱤᱭᱟᱨ᱾ ᱡᱚᱞᱫᱤᱧ ᱪᱟᱞᱟᱜ ᱠᱟᱱᱟ ᱞᱟᱦᱟ ᱥᱮᱫ᱾ ᱯᱩᱨᱟᱹ ᱱᱚᱛᱮᱱᱟᱜ ᱵᱷᱤᱭᱩᱡᱽ ᱯᱮ ᱧᱮᱞ ᱫᱟᱲᱮᱭᱟᱜᱼᱟ, ᱭᱟᱨ ᱚᱥᱚᱢ ᱢᱮᱱᱟᱜᱼᱟ᱾ ᱟᱨ ᱵᱚᱦᱚᱛ ᱡᱟᱫᱟ ᱫᱤᱠᱠᱟᱛ ᱢᱮᱱᱟᱜᱼᱟ ᱱᱚᱛᱮ ᱨᱟᱵᱟᱝ ᱨᱮ, ᱯᱞᱟᱥ ᱨᱮ ᱯᱞᱮᱴᱯᱷᱚᱨᱢ ᱴᱤᱠᱤᱴ ᱞᱟᱹᱭ ᱠᱟᱛᱮᱧ ᱵᱚᱞᱚ ᱟᱠᱟᱱᱟ᱾ ᱡᱟᱵ ᱵᱷᱤ ᱥᱴᱮᱥᱚᱱ ᱯᱮ ᱵᱚᱞᱚᱜᱼᱟ ᱛᱚ ᱯᱞᱮᱴᱯᱷᱚᱨᱢ ᱴᱤᱠᱤᱴ ᱞᱟᱹᱭ ᱠᱟᱛᱮ ᱯᱮ ᱵᱚᱞᱚᱜᱼᱟ᱾ ᱯᱩᱨᱟᱹ ᱠᱮ ᱯᱩᱨᱟᱹ ᱱᱚᱛᱮᱱᱟᱜ ᱵᱷᱤᱭᱩᱡᱽ ᱤᱧ ᱩᱫᱩᱜ ᱫᱟᱲᱮᱭᱟᱯᱮ ᱠᱟᱱᱟ᱾ ᱪᱚᱞᱚ ᱴᱷᱤᱠ ᱜᱮᱭᱟ, ᱞᱟᱦᱟ ᱥᱮᱫ᱾ ᱵᱟᱦᱨᱮᱧ ᱩᱰᱩᱠᱚᱜᱼᱟ, ᱱᱚᱰᱮ ᱪᱮᱠᱤᱝ ᱪᱟᱞᱟᱜ ᱠᱟᱱᱟ, ᱧᱮᱞ ᱫᱟᱲᱮᱭᱟᱜ ᱯᱮ ᱯᱩᱨᱟᱹ᱾ ᱱᱚᱜᱼᱚᱭ ᱱᱚᱝᱠᱟ ᱠᱩᱪ ᱢᱮᱱᱟᱜᱼᱟ᱾ ᱱᱚᱛᱮ ᱜᱮ ᱚᱴᱳ ᱵᱟᱞᱟ ᱳᱞᱟ ᱵᱟᱞᱟᱧ ᱵᱟᱹᱜᱤ ᱦᱚᱴᱚ ᱠᱟᱫᱮᱭᱟ᱾ ᱱᱚᱛᱮᱱᱟᱜ ᱵᱷᱤᱭᱩ ᱧᱮᱞ ᱯᱮ, ᱱᱚᱝᱠᱟ ᱢᱮᱱᱟᱜᱼᱟ ᱠᱩᱪ ᱯᱩᱨᱟᱹ᱾ ᱫᱮᱞᱟ ᱞᱟᱦᱟ ᱥᱮᱫ ᱤᱧ ᱪᱟᱞᱟᱜ ᱠᱟᱱᱟ ᱦᱟᱸᱜ ᱯᱩᱨᱟᱹ᱾ ᱟᱨ ᱯᱩᱨᱟᱹ ᱠᱮ ᱯᱩᱨᱟᱹ ᱱᱚᱛᱮᱱᱟᱜ ᱵᱷᱤᱭᱩᱡᱽ ᱤᱧ ᱵᱟᱹᱧ ᱩᱫᱩᱜ ᱫᱟᱲᱮᱭᱟᱯᱮᱭᱟ᱾ ᱦᱟᱞᱟᱸᱠᱤ ᱭᱟᱨ ᱛᱷᱚᱲᱟ ᱤᱢᱟᱨᱡᱮᱱᱥᱤ ᱨᱮ ᱢᱤᱱᱟᱹᱧᱟ, ᱵᱟᱲᱟᱭ ᱫᱟᱲᱮᱭᱟᱜ ᱯᱮ᱾ ᱛᱚ ᱚᱱᱟ ᱨᱮᱜᱮ ᱡᱟᱫᱟ ᱠᱩᱪ ᱵᱟᱹᱧ ᱩᱫᱩᱜ ᱫᱟᱲᱮᱭᱟᱯᱮᱭᱟ᱾ ᱮᱠᱡᱤᱴ ᱠᱟᱱᱟ ᱱᱤᱝᱠᱟ 1, ᱜᱮᱴ 1 ᱱᱚᱣᱟ ᱠᱟᱱ ᱜᱮᱭᱟ᱾ ᱟᱨ ᱳᱞᱟ ᱵᱟᱞᱟ ᱱᱚᱛᱮ ᱨᱮᱜᱮ ᱛᱤᱸᱜᱩ ᱦᱚᱴᱚ ᱠᱟᱫᱮᱭᱟ᱾ ᱯᱟᱛᱟ ᱵᱟᱹᱱᱩᱜᱼᱟ ᱭᱟᱨ, ᱦᱮᱱᱟᱭᱟ ᱥᱮ ᱫᱟᱹᱲ ᱠᱮᱫᱟᱭ, ᱠᱳᱭ ᱜᱟᱨᱮᱱᱴᱤ ᱵᱟᱹᱱᱩᱜᱼᱟ᱾ ᱳᱞᱟ ᱵᱟᱞᱟ ᱠᱳᱭ ᱜᱟᱨᱮᱱᱴᱤ ᱵᱟᱝ ᱛᱟᱦᱮᱱ ᱠᱟᱱᱟ, ᱴᱷᱤᱠ ᱥᱮ? ᱧᱮᱞ ᱫᱟᱲᱮᱭᱟᱜ ᱯᱮ ᱯᱩᱨᱟᱹ ᱵᱷᱤᱭᱩᱡᱽ᱾